ᱴᱩᱭᱞᱟᱹ ᱥᱟᱹᱫᱷᱩᱧ ᱧᱟᱢ ᱠᱮᱫᱮᱭᱟ ᱛᱮᱦᱮᱧ ᱫᱚ᱾ ᱢᱚᱱᱟᱧ ᱥᱟᱵ ᱠᱮᱫᱟ ᱟᱨᱤᱧ ᱠᱩᱞᱩᱵ ᱠᱮᱫᱟ᱾ ᱟᱨ ᱪᱟᱹᱵᱷᱤ ᱯᱮᱴᱮᱨ ᱥᱟᱶᱛᱮ ᱢᱚᱸᱰᱷᱟᱭᱮᱱ ᱛᱤᱧᱟᱹ᱾ ᱟᱫᱚᱧ ᱪᱟᱞᱟᱜ ᱠᱟᱱᱟ ᱵᱟᱡᱟᱨ ᱛᱮ᱾ ᱥᱮᱛᱟ ᱢᱟ ᱵᱟᱡᱟᱨ ᱠᱷᱚᱱᱮ ᱨᱩᱣᱟᱹᱲᱚᱜ ᱠᱟᱱ᱾ ᱛᱚᱵᱮ ᱠᱷᱟᱱ ᱵᱟᱭᱤᱠ ᱤᱧ ᱫᱚᱦᱚ ᱠᱮᱫᱟ ᱱᱚᱸᱰᱮ, ᱟᱨ ᱱᱚᱸᱰᱮᱧ ᱦᱮᱡ ᱮᱱᱟ ᱡᱮ ᱵᱟᱨᱭᱟ ᱰᱟᱦᱟᱨ, ᱚᱠᱟ ᱥᱮᱫ ᱵᱟᱝ ᱤᱧ ᱪᱟᱞᱟᱣᱮᱱ, ᱛᱚᱵᱮ ᱦᱟᱱᱛᱮ ᱥᱟᱢᱟᱝ ᱥᱮᱫ ᱜᱤᱧ ᱪᱟᱞᱟᱜ ᱪᱟᱞᱟᱜ ᱤᱧ ᱧᱮᱞ ᱠᱮᱫᱟ ᱡᱮ ᱱᱩᱠᱩ ᱵᱟᱵᱟ ᱦᱚᱲ ᱦᱚᱸ ᱞᱩᱝᱜᱤ ᱠᱚ ᱵᱟᱸᱫᱮ ᱟᱠᱟᱫᱟ᱾ ᱛᱚᱵᱮᱧ ᱪᱟᱞᱟᱣᱱᱟ, ᱱᱩᱭ ᱵᱟᱝ ᱪᱮᱫ ᱮ ᱠᱚᱴᱮᱡ ᱠᱟᱱ, ᱛᱚᱵᱮᱧ ᱧᱮᱞ ᱠᱮᱫᱟ ᱥᱤᱸᱫᱩᱨ ᱠᱚ ᱟᱹᱠᱷᱨᱤᱧ ᱮᱫᱟ ᱵᱮᱜᱽ ᱵᱮᱜᱽ᱾ ᱛᱟ ᱢᱟᱧ ᱵᱩᱡᱷᱟᱹᱣ ᱠᱮᱫ ᱡᱮ ᱱᱚᱣᱟ ᱢᱟ ᱩᱛᱩᱭ ᱥᱤᱸᱫᱩᱨ ᱠᱟᱱ᱾ ᱛᱚᱵᱮ ᱱᱚᱸᱰᱮᱧ ᱧᱮᱞ ᱠᱮᱫᱟ ᱩᱛᱩ ᱛᱮᱭᱟᱜ ᱵᱟᱡᱟᱨ ᱨᱮ ᱠᱤᱨᱤᱧ ᱫᱟᱠᱚ ᱟᱹᱠᱷᱨᱤᱧ ᱫᱟᱠᱚ᱾ ᱱᱩᱭ ᱵᱮᱯᱟᱨᱤ ᱫᱚ ᱢᱮᱱᱫᱟ, "ᱱᱚᱸᱰᱮ ᱤᱧ ᱴᱷᱮᱡ ᱦᱚᱸ ᱦᱤᱡᱩᱜ ᱯᱮ᱾" ᱛᱚᱵᱮ ᱧᱮᱞ ᱠᱮᱫ ᱠᱚᱣᱟ ᱜᱩᱸᱰᱨᱤ ᱠᱚ ᱵᱷᱚᱨᱟᱣ ᱠᱟᱜ ᱠᱚᱣᱟ ᱯᱟᱹᱧᱡᱽᱨᱤ ᱨᱮ᱾ ᱛᱚᱵᱮ ᱧᱮᱞ ᱠᱮᱫᱟ ᱠᱩᱵᱤ ᱨᱮᱱᱟᱜ ᱵᱩᱨᱩ, ᱢᱟᱹᱨᱤᱪ ᱨᱮᱱᱟᱜ ᱵᱩᱨᱩ᱾ ᱟᱨ ᱱᱩᱭ ᱦᱟᱲᱟᱢᱵᱟ ᱢᱟ ᱮᱠᱮᱵᱟᱨᱮ ᱦᱟᱱᱮ ᱡᱟᱹᱫᱩ ᱚᱠᱟ ᱞᱮᱠᱟ᱾ ᱮᱱ ᱨᱮᱦᱚᱸ ᱤᱧᱟᱹᱜ ᱢᱚᱱᱟ ᱫᱚ ᱠᱷᱟᱹᱞᱤ ᱜᱮᱭᱟ᱾ ᱛᱚᱵᱮ ᱠᱷᱟᱱ ᱯᱮᱸᱭᱟᱡᱽ ᱫᱚᱠᱟᱱᱤᱧ ᱪᱟᱞᱟᱣᱱᱟ, ᱯᱟᱭᱥᱟᱧ ᱮᱢᱟᱣᱫᱮ ᱠᱷᱟᱡ ᱜᱮ ᱤᱧᱟᱹᱜ ᱢᱚᱱᱟᱭ ᱯᱮᱨᱮᱡ ᱜᱚᱫ ᱠᱟᱫ ᱛᱤᱧᱟᱹ᱾ ᱟᱨ ᱱᱟᱛᱮᱧ ᱧᱮᱞ ᱮᱫᱟ ᱡᱮ ᱟᱹᱭᱩᱵᱚᱜ ᱠᱟᱱᱟ, ᱨᱩᱣᱟᱹᱲᱚᱜ ᱦᱩᱭᱩᱜ ᱛᱤᱧᱟᱹ᱾ ᱛᱚᱵᱮᱧ ᱧᱮᱞ ᱠᱮᱫᱟ ᱱᱚᱣᱟ ᱵᱷᱤᱴᱟᱢᱤᱱ᱾ ᱤᱱᱟᱹ ᱠᱟᱛᱮ ᱤᱧ ᱧᱮᱞ ᱠᱮᱫᱟ ᱡᱮ ᱦᱚᱲ ᱱᱤᱛ ᱦᱚᱸ ᱢᱮᱱᱟᱜ ᱠᱚᱜᱮᱭᱟ᱾ ᱛᱟᱭᱚᱢ ᱛᱮᱧ ᱵᱟᱲᱟᱭ ᱠᱮᱫᱟ ᱱᱚᱣᱟ ᱫᱚ ᱱᱚᱰᱮ ᱡᱤᱞ ᱠᱚ ᱠᱤᱨᱤᱧ ᱮᱫᱟ᱾ ᱛᱚᱵᱮ ᱤᱧ ᱦᱚᱸ ᱢᱚᱱᱟᱧ ᱥᱟᱵ ᱠᱮᱫᱟ ᱟᱨᱤᱧ ᱪᱟᱞᱟᱣᱱᱟ, ᱱᱚᱣᱟ ᱪᱩᱨᱢᱩᱪᱩᱨ ᱪᱟᱢᱠᱟ ᱪᱟᱜ ᱤᱧ ᱠᱤᱨᱤᱧ ᱠᱮᱫᱟ᱾ ᱟᱨ ᱱᱤᱛᱚᱜ ᱫᱚ ᱨᱩᱣᱟᱹᱲ ᱠᱟᱛᱮ ᱱᱚᱣᱟ ᱠᱚᱧ ᱡᱚᱢᱟ᱾ ᱢᱟ ᱛᱚᱵᱮ ᱡᱚᱦᱟᱨ᱾